ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱧᱮᱞ ᱠᱮᱫ ᱛᱟᱵᱚᱱᱟ ᱯᱮ, ᱱᱚᱣᱟ ᱪᱮᱱᱮᱞ ᱨᱮᱜᱮ ᱡᱟᱦᱟᱸ ᱵᱷᱤᱰᱤᱭᱳᱧ ᱟᱲᱟᱜ ᱞᱮᱫ ᱛᱟᱵᱚᱱᱟ, ᱚᱱᱟ ᱥᱟᱶᱛᱮ ᱟᱨᱦᱚᱸ ᱟᱹᱰᱤ ᱜᱟᱱ ᱤᱭᱩᱴᱤᱭᱩᱵᱽ ᱪᱮᱱᱮᱞ ᱨᱮᱠᱚ ᱟᱲᱟᱜ ᱞᱮᱫ ᱛᱟᱵᱚᱱᱟ ᱡᱮ ᱡᱟᱦᱟᱸ ᱡᱟᱢᱛᱟᱲᱟ ᱨᱮᱱᱟᱜ ᱞᱚᱠᱷᱚᱱᱯᱩᱨ ᱟᱛᱳ ᱨᱮ ᱵᱟᱨᱭᱟ ᱜᱤᱫᱽᱨᱟᱹ ᱟᱡ ᱨᱮᱱ ᱜᱮ ᱜᱚᱡ ᱠᱮᱫ ᱠᱤᱱᱟᱭ ᱢᱤᱫᱴᱮᱱ ᱵᱟᱵᱟ ᱦᱚᱲ᱾ ᱛᱚ ᱱᱚᱝᱠᱟᱱᱟᱜ ᱟᱨᱦᱚᱸ ᱜᱷᱚᱴᱱᱟ ᱦᱩᱭᱩᱜ ᱠᱟᱱ ᱜᱮᱭᱟ ᱟᱹᱰᱤ ᱜᱟᱱ ᱡᱟᱭᱜᱟ ᱨᱮ, ᱚᱱᱠᱟ ᱵᱚᱱ ᱟᱸᱡᱚᱢ ᱠᱟᱜ ᱜᱮᱭᱟ ᱡᱮ ᱟᱡ ᱜᱚᱭ ᱢᱟᱜ ᱜᱚᱡ ᱠᱮᱫᱮᱭᱟ, ᱟᱡ ᱨᱮᱱ ᱵᱟᱵᱟᱭ ᱜᱚᱡ ᱠᱮᱫᱮᱭᱟ, ᱥᱮ ᱩᱱᱤ ᱫᱟᱞᱮ ᱠᱟᱱᱟᱭ, ᱥᱮ ᱟᱨᱦᱚᱸ ᱚᱱᱠᱟᱱᱟᱜ ᱟᱹᱰᱤ ᱟᱹᱰᱤ ᱵᱟᱹᱲᱤᱡ ᱵᱟᱹᱲᱤᱡ ᱜᱷᱚᱴᱱᱟ, ᱡᱟᱦᱟᱸ ᱫᱚ ᱟᱵᱚ ᱵᱟᱵᱚᱱ ᱢᱚᱱᱮ ᱛᱟᱦᱮᱱᱟ ᱱᱚᱝᱠᱟ ᱜᱷᱚᱴᱱᱟ ᱦᱩᱭᱩᱜᱼᱟ, ᱢᱮᱱᱠᱷᱟᱱ ᱚᱱᱠᱟᱱᱟᱜ ᱜᱷᱚᱴᱱᱟ ᱟᱵᱚ ᱥᱚᱢᱟᱡᱽ ᱨᱮ ᱟᱹᱰᱤ ᱜᱟᱱ ᱡᱟᱭᱜᱟ ᱨᱮ ᱱᱚᱝᱠᱟ ᱦᱩᱭ ᱟᱠᱟᱱᱟ᱾ ᱛᱚ ᱱᱚᱣᱟ ᱠᱚ ᱪᱮᱫᱟᱜ ᱦᱩᱭᱩᱜ ᱠᱟᱱᱟ? ᱛᱚ ᱱᱚᱣᱟ ᱠᱚᱨᱮᱱᱟᱜ ᱜᱮ ᱤᱧ ᱠᱟᱹᱡ ᱤᱧ ᱦᱩᱫᱤᱥ ᱠᱮᱜᱼᱟ ᱡᱮ ᱟᱵᱚ ᱵᱚᱱ ᱯᱨᱚᱴᱮᱥᱴ ᱮᱜᱼᱟ ᱵᱚᱱ, ᱚᱱᱟ ᱵᱚᱱ ᱨᱚᱲ ᱫᱟᱨᱟᱢᱮᱜᱼᱟ ᱵᱚᱱ ᱡᱮ ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ, ᱟᱹᱰᱤ ᱵᱟᱹᱲᱤᱡ ᱱᱚᱣᱟ ᱫᱚ, ᱩᱱᱤ ᱦᱚᱲ ᱫᱚ ᱥᱟᱹᱡᱟᱹᱭ ᱮᱢ ᱞᱟᱹᱠᱛᱤ ᱠᱟᱱᱟ, ᱥᱮ ᱟᱨᱦᱚᱸ ᱟᱹᱰᱤ ᱨᱚᱠᱚᱢ ᱠᱟᱛᱷᱟ ᱵᱚᱱ ᱨᱚᱲᱮᱫ ᱜᱮᱭᱟ, ᱥᱟᱱᱟᱢ ᱦᱚᱲ ᱵᱚᱱ ᱨᱚᱲᱮᱫ ᱜᱮᱭᱟ ᱡᱮ ᱱᱚᱣᱟ ᱫᱚ ᱮᱠᱫᱚᱢ ᱟᱹᱰᱤ ᱵᱟᱹᱲᱤᱡ ᱦᱩᱭᱩᱜ ᱠᱟᱱᱟ, ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ᱾ ᱢᱮᱱᱠᱷᱟᱱ ᱱᱚᱣᱟ ᱠᱚ ᱪᱮᱫᱟᱜ ᱦᱩᱭᱩᱜ ᱠᱟᱱᱟ? ᱪᱮᱫᱟᱜ ᱟᱵᱚ ᱥᱚᱢᱟᱡᱽ ᱨᱮ ᱱᱤᱛᱚᱜ ᱵᱟᱹᱲᱛᱤᱜ ᱠᱟᱱᱟ? ᱞᱟᱦᱟ ᱢᱟ ᱱᱚᱝᱠᱟ ᱵᱟᱝ ᱦᱩᱭᱩᱜ ᱠᱟᱱ ᱛᱟᱦᱮᱸᱫ ᱡᱟᱹᱥᱛᱤ, ᱡᱮ ᱟᱡ ᱜᱚ-ᱵᱟᱵᱟ ᱵᱟᱭ ᱧᱮᱞᱮᱫ ᱠᱤᱱᱟ ᱰᱷᱮᱨ, ᱥᱮ ᱩᱱᱠᱤᱱᱮ ᱫᱟᱞᱮᱫ ᱠᱤᱱᱟᱹᱭ, ᱥᱮ ᱟᱨᱦᱚᱸ ᱟᱡᱨᱮᱱ ᱜᱤᱫᱽᱨᱟᱹᱭ ᱜᱚᱡᱮ ᱠᱟᱱᱟ, ᱥᱮ ᱟᱡ ᱵᱟᱹᱦᱩᱭ ᱜᱚᱡᱮ ᱠᱟᱱᱟ, ᱟᱡ ᱡᱟᱶᱟᱭᱮ ᱜᱚᱡᱮ ᱠᱟᱱᱟ, ᱱᱚᱝᱠᱟ ᱫᱚ ᱟᱹᱰᱤ ᱡᱟᱹᱥᱛᱤ ᱵᱟᱝ ᱦᱩᱭᱩᱜ ᱠᱟᱱ ᱛᱟᱦᱮᱸᱫ᱾ ᱜᱚᱡ ᱜᱚᱯᱚᱡ ᱫᱚ ᱵᱟᱝ ᱦᱩᱭᱩᱜ ᱠᱟᱱ ᱛᱟᱦᱮᱸᱱᱟ, ᱢᱮᱱᱠᱷᱟᱱ ᱪᱤᱠᱟᱹᱛᱮ ᱱᱤᱛᱚᱜ ᱦᱩᱭᱩᱜ ᱠᱟᱱᱟ? ᱱᱚᱣᱟ ᱨᱮᱱᱟᱜ ᱚᱡᱮ ᱫᱚ ᱪᱮᱫ ᱠᱟᱱᱟ? ᱛᱚ ᱤᱧ ᱚᱡᱮ ᱠᱟᱹᱡ ᱤᱧ ᱯᱟᱱᱛᱮ ᱧᱟᱢ ᱠᱮᱜᱼᱟ ᱥᱮ ᱚᱱᱠᱟᱧ ᱦᱩᱫᱤᱥ ᱠᱮᱜᱼᱟ ᱟᱨᱤᱧ ᱵᱩᱡᱷᱟᱹᱣ ᱠᱮᱫ ᱛᱟᱵᱚᱱᱟ᱾ ᱛᱚ ᱚᱱᱟ ᱵᱟᱵᱚᱫ ᱜᱮ ᱟᱵᱚ ᱫᱮᱞᱟ ᱵᱚᱱ ᱜᱟᱞᱢᱟᱨᱟᱣᱟ᱾ ᱛᱚ ᱵᱷᱤᱰᱤᱭᱳ ᱮᱛᱚᱦᱚᱵ ᱢᱟᱲᱟᱝ ᱨᱮ ᱟᱯᱮ ᱡᱚᱛᱚ ᱠᱚᱴᱷᱮᱱ ᱟᱨᱫᱟᱥᱚᱜᱼᱟ ᱡᱮ ᱱᱚᱣᱟ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱷᱟᱡ ᱥᱟᱵᱥᱠᱨᱟᱭᱤᱵ ᱛᱟᱵᱚᱱ ᱯᱮ, ᱟᱨ ᱱᱚᱣᱟ ᱡᱟᱦᱟᱸ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱦᱟᱸᱜ ᱞᱟᱭᱤᱠ ᱛᱟᱵᱚᱱ ᱯᱮ᱾ ᱛᱚ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱡᱟᱦᱟᱸ ᱤᱧ ᱯᱟᱱᱛᱮ ᱠᱮᱜᱼᱟ ᱥᱮ ᱡᱟᱦᱟᱸ ᱤᱧ ᱵᱩᱡᱷᱟᱹᱣ ᱠᱮᱜᱼᱟ, ᱚᱱᱟᱛᱮ ᱤᱧ ᱱᱚᱣᱟᱧ ᱵᱩᱡᱷᱟᱹᱣ ᱠᱮᱜᱼᱟ ᱡᱮ ᱮᱴᱟᱜ ᱥᱚᱢᱟᱡᱽ ᱨᱮ ᱱᱤᱛᱚᱜ ᱫᱚ ᱱᱚᱝᱠᱟᱱᱟᱜ ᱫᱚ ᱩᱱᱟᱹᱜ ᱡᱟᱹᱥᱛᱤ ᱫᱚ ᱦᱟᱸᱜ ᱵᱟᱝ ᱦᱩᱭᱩᱜ ᱠᱟᱱᱟ, ᱟᱵᱚ ᱥᱚᱢᱟᱡᱽ ᱨᱮᱜᱮ ᱦᱩᱭᱩᱜ ᱠᱟᱱᱟ᱾ ᱛᱚ ᱱᱚᱣᱟ ᱪᱮᱫᱟᱜ ᱦᱩᱭᱩᱜ ᱠᱟᱱᱟ? ᱛᱚ ᱱᱚᱣᱟ ᱨᱮᱱᱟᱜ ᱟᱥᱚᱞ ᱠᱟᱨᱚᱱ ᱫᱚ ᱠᱟᱱᱟ ᱡᱟᱦᱟᱸ ᱟᱵᱚ ᱥᱚᱢᱟᱡᱽ ᱨᱮ ᱱᱤᱛᱚᱜ ᱦᱟᱺᱰᱤ ᱯᱟᱹᱨᱣᱟᱹ ᱪᱟᱹᱞᱩ ᱟᱠᱟᱱᱟ, ᱦᱟᱺᱰᱤ ᱯᱟᱹᱨᱣᱟᱹ ᱪᱟᱞᱟᱜ ᱛᱮᱜᱮ ᱢᱮᱱᱟᱜᱼᱟ, ᱦᱩᱭᱩᱜ ᱛᱮᱜᱮ ᱢᱮᱱᱟᱜᱼᱟ, ᱟᱨ ᱟᱹᱰᱤ ᱡᱟᱹᱥᱛᱤ ᱟᱨᱦᱚᱸ ᱦᱟᱺᱰᱤ ᱯᱟᱹᱨᱣᱟᱹ ᱵᱟᱹᱲᱛᱤᱜ ᱠᱟᱱᱟ᱾ ᱟᱵᱚ ᱟᱹᱰᱤ ᱡᱟᱹᱥᱛᱤ ᱵᱚᱱ ᱨᱮᱸᱜᱮᱡ ᱜᱮᱭᱟ, ᱥᱟᱱᱟᱢ ᱦᱚᱲ ᱜᱮ ᱯᱟᱞᱮ ᱞᱮᱵᱚᱨ ᱠᱟᱹᱢᱤ ᱜᱮᱵᱚᱱ ᱪᱟᱞᱟᱜ ᱛᱟᱦᱮᱱᱟ, ᱢᱮᱱᱠᱷᱟᱱ ᱞᱮᱵᱚᱨ ᱠᱟᱹᱢᱤ ᱫᱚ ᱵᱟᱝ ᱵᱟᱹᱲᱤᱡᱼᱟ, ᱞᱮᱵᱚᱨ ᱞᱟᱦᱟ ᱛᱮᱦᱚᱸ ᱠᱚ ᱠᱟᱹᱢᱤ ᱟᱠᱟᱫ ᱛᱟᱵᱚᱱ ᱜᱮᱭᱟ, ᱥᱮᱫᱟᱭ ᱦᱚᱸ ᱞᱮᱵᱚᱨ ᱠᱚ ᱠᱟᱹᱢᱤ ᱟᱠᱟᱫ ᱛᱟᱵᱚᱱ ᱜᱮᱭᱟ᱾ ᱢᱮᱱᱠᱷᱟᱱ ᱞᱮᱵᱚᱨ ᱠᱟᱹᱢᱤ ᱥᱟᱶᱛᱮ ᱡᱟᱦᱟᱸ ᱱᱚᱣᱟ ᱟᱵᱚ ᱡᱟᱦᱟᱸ ᱦᱟᱺᱰᱤ ᱯᱟᱹᱨᱣᱟᱹ ᱵᱚᱱ ᱧᱩᱭᱮᱫᱟ, ᱪᱮᱫᱟᱜ ᱥᱮ ᱟᱵᱚ ᱵᱚᱱ ᱵᱟᱲᱟᱭ ᱜᱮᱭᱟ ᱞᱮᱵᱚᱨ ᱠᱟᱹᱢᱤ ᱛᱮᱫᱚ ᱟᱹᱰᱤ ᱠᱚᱢ ᱯᱚᱭᱥᱟ ᱦᱩᱭᱩᱜᱼᱟ, 250-300 ᱴᱟᱠᱟ ᱦᱩᱭᱩᱜᱼᱟ, ᱟᱨ ᱚᱱᱟ ᱛᱮᱫᱚ ᱟᱵᱚᱣᱟᱜ ᱜᱷᱟᱨᱚᱸᱡᱽ ᱜᱮ ᱪᱟᱞᱟᱣ ᱵᱟᱱᱟᱣ ᱫᱟᱲᱮᱭᱟᱜᱼᱟ, ᱚᱱᱟ ᱠᱷᱚᱱ ᱵᱟᱹᱲᱛᱤ ᱫᱚ ᱡᱟᱦᱟᱱᱟᱜ ᱦᱟᱸᱜ ᱵᱟᱵᱚᱱ ᱪᱤᱠᱟᱹ ᱫᱟᱲᱮᱭᱟᱜᱼᱟ᱾ ᱛᱚ ᱡᱩᱫᱤ ᱟᱵᱚ ᱞᱮᱵᱚᱨ ᱵᱚᱱ ᱠᱟᱹᱢᱤᱭᱟ, ᱟᱹᱰᱤ ᱠᱚᱢ ᱴᱟᱠᱟ ᱵᱚᱱ ᱟᱨᱡᱟᱣᱟ, ᱟᱨ ᱠᱚᱢ ᱴᱟᱠᱟ ᱟᱨᱡᱟᱣ ᱠᱟᱛᱮ ᱦᱚᱸ ᱡᱩᱫᱤ ᱦᱟᱺᱰᱤ ᱯᱟᱹᱨᱣᱟᱹ ᱵᱚᱱ ᱧᱩᱭᱟ, ᱛᱚ ᱦᱟᱺᱰᱤ ᱯᱟᱹᱨᱣᱟᱹ ᱵᱚᱱ ᱧᱩ ᱞᱮᱠᱷᱟᱡ ᱫᱚ ᱱᱚᱛᱮ ᱯᱚᱭᱥᱟ ᱵᱟᱝ ᱠᱩᱞᱟᱹᱜ ᱛᱟᱵᱚᱱᱟ᱾ ᱟᱨ ᱱᱚᱝᱠᱟ ᱦᱚᱸ ᱱᱮᱛᱟᱨ ᱢᱟ ᱦᱩᱭᱩᱜ ᱠᱟᱱᱟ ᱡᱮ ᱞᱮᱵᱚᱨ ᱠᱚ ᱠᱟᱹᱢᱤᱭᱮᱫᱼᱟ, ᱢᱮᱱᱠᱷᱟᱱ ᱢᱤᱫ ᱵᱟᱨ ᱫᱤᱱ ᱠᱚ ᱠᱟᱹᱢᱤᱭᱟ ᱟᱨ ᱟᱹᱰᱤ ᱫᱤᱱ ᱠᱚ ᱧᱩ ᱵᱟᱲᱟᱭᱟ, ᱢᱟᱱᱮ ᱵᱟᱵᱟ ᱦᱚᱲᱟᱜ ᱠᱟᱛᱷᱟᱧ ᱞᱟᱹᱭᱮᱫᱼᱟ᱾ ᱛᱚ ᱟᱹᱰᱤ ᱫᱤᱱ ᱠᱚ ᱧᱩ ᱵᱟᱲᱟᱭᱟ, ᱛᱚ ᱟᱠᱚᱣᱟᱜ ᱡᱚᱢ ᱞᱟᱹᱜᱤᱫ ᱵᱟᱝ ᱫᱚ ᱯᱩᱭᱥᱟᱹ ᱠᱩᱞᱟᱹᱜ ᱠᱟᱱᱟ, ᱵᱟᱝ ᱫᱚ ᱟᱠᱚᱨᱮᱱ ᱜᱤᱫᱽᱨᱟᱹ ᱯᱟᱲᱦᱟᱣ ᱦᱚᱪᱚ ᱞᱟᱹᱜᱤᱫ ᱯᱩᱭᱥᱟᱹ ᱠᱩᱞᱟᱹᱜ ᱠᱟᱱᱟ, ᱵᱟᱝ ᱫᱚ ᱪᱮᱫ ᱞᱟᱹᱜᱤᱫ ᱯᱩᱭᱥᱟᱹ ᱠᱩᱞᱟᱹᱜ ᱠᱟᱱᱟ, ᱪᱮᱫ ᱠᱷᱟᱡ ᱪᱮᱫ ᱞᱟᱹᱜᱤᱫ ᱵᱟᱝ ᱯᱩᱭᱥᱟᱹ ᱠᱩᱞᱟᱹᱜ ᱠᱟᱱᱟ᱾ ᱛᱚ ᱵᱟᱝ ᱦᱩᱭᱩᱜ ᱠᱟᱱ ᱠᱷᱟᱱ ᱯᱩᱭᱥᱟᱹ, ᱚᱱᱠᱟᱛᱮ ᱦᱟᱲᱟᱢ ᱵᱩᱲᱦᱤ ᱛᱟᱞᱟᱨᱮ ᱡᱷᱚᱜᱽᱲᱟ ᱡᱟᱱᱟᱢᱚᱜ ᱠᱟᱱᱟ ᱡᱮ ᱟᱢ ᱫᱚ ᱵᱟᱢ ᱠᱟᱹᱢᱤᱭᱮᱫᱼᱟ, ᱠᱟᱹᱢᱤ ᱵᱟᱢ ᱪᱟᱞᱟᱜ ᱠᱟᱱᱟ, ᱛᱚ ᱜᱤᱫᱽᱨᱟᱹ ᱞᱟᱹᱜᱤᱫ ᱯᱩᱭᱥᱟᱹ ᱵᱟᱹᱱᱩᱜᱼᱟ, ᱚᱲᱟᱜ ᱞᱟᱹᱜᱤᱫ ᱡᱚᱢ ᱧᱩ ᱵᱟᱹᱱᱩᱜᱼᱟ, ᱩᱛᱩ ᱥᱩᱱᱩᱢ ᱠᱚ ᱵᱟᱹᱱᱩᱜᱼᱟ᱾ ᱛᱚ ᱱᱚᱣᱟ ᱱᱚᱝᱠᱟᱛᱮ ᱡᱷᱚᱜᱽᱲᱟ ᱡᱟᱱᱟᱢᱚᱜ ᱠᱟᱱᱟ᱾ ᱱᱚᱝᱠᱟ ᱡᱷᱚᱜᱽᱲᱟ ᱡᱟᱱᱟᱢᱚᱜ ᱠᱟᱱ ᱠᱷᱟᱱ ᱫᱚ ᱡᱟᱦᱟᱸᱭ ᱦᱟᱺᱰᱤ ᱯᱟᱹᱨᱣᱟᱹᱭ ᱧᱩᱭᱮᱫᱼᱟ, ᱩᱱᱤ ᱢᱟ ᱟᱨᱦᱚᱸ ᱦᱟᱺᱰᱤ ᱧᱩ ᱛᱮᱜᱮᱭ ᱛᱟᱦᱮᱱ ᱠᱟᱱᱟ᱾ ᱩᱱᱤ ᱢᱮᱱᱟ ᱡᱮ ᱚᱲᱟᱜ ᱨᱮᱠᱚ ᱨᱩᱦᱮᱫ ᱫᱤᱧ ᱠᱟᱱᱟ᱾ ᱩᱱᱤ ᱫᱚ ᱦᱟᱸᱜ ᱱᱚᱣᱟ ᱫᱚ ᱵᱟᱭ ᱢᱮᱱᱮᱫᱼᱟ ᱡᱮ ᱱᱚᱣᱟ ᱫᱚ ᱵᱷᱟᱹᱜᱤ ᱠᱚ ᱢᱤᱛᱟᱹᱧ ᱠᱟᱱᱟ᱾ ᱩᱱᱤ ᱫᱚ ᱢᱮᱱᱟ ᱚᱲᱟᱜ ᱨᱮᱠᱚ ᱨᱩᱦᱮᱫ ᱫᱤᱧ ᱠᱟᱱᱟ, ᱟᱨᱦᱚᱸ ᱵᱷᱟᱹᱴᱤ ᱨᱮ ᱪᱟᱞᱟᱣ ᱠᱟᱛᱮ ᱥᱮ ᱟᱨᱦᱚᱸ ᱯᱟᱹᱨᱣᱟᱹ ᱵᱷᱟᱹᱴᱤ ᱨᱮ ᱪᱟᱞᱟᱣ ᱠᱟᱛᱮ ᱟᱨᱦᱚᱸ ᱦᱟᱺᱰᱤ ᱧᱩᱭᱟ᱾ ᱛᱚ ᱟᱨᱦᱚᱸ ᱩᱱᱤ ᱦᱟᱺᱰᱤ ᱧᱩᱭᱮᱫ ᱠᱷᱟᱱ ᱩᱱᱤ ᱠᱟᱹᱢᱤ ᱜᱮ ᱵᱟᱭ ᱪᱟᱞᱟᱜ ᱠᱟᱱᱟ᱾ ᱠᱟᱹᱢᱤ ᱜᱮ ᱵᱟᱭ ᱪᱟᱞᱟᱜ ᱠᱟᱱ ᱠᱷᱟᱡ ᱟᱨᱦᱚᱸ ᱩᱱᱤ ᱨᱮᱱ ᱟᱭᱳ ᱦᱚᱲ ᱠᱚ ᱟᱨ ᱩᱱᱤ ᱨᱮᱱ ᱜᱤᱫᱽᱨᱟᱹ ᱠᱚ, ᱩᱱᱠᱩ ᱟᱨᱦᱚᱸ ᱵᱟᱹᱲᱤᱡ ᱚᱵᱚᱥᱛᱷᱟ ᱨᱮᱠᱚ ᱥᱮᱱ ᱤᱫᱤᱜ ᱠᱟᱱᱟ᱾ ᱛᱚ ᱱᱚᱝᱠᱟ ᱱᱚᱝᱠᱟᱛᱮ ᱵᱟᱹᱲᱤᱡ ᱚᱵᱚᱥᱛᱷᱟ ᱨᱮᱠᱚ ᱥᱮᱱᱚᱜ ᱠᱟᱱ ᱠᱷᱟᱡ ᱩᱱ ᱜᱷᱟᱹᱲᱤᱡ ᱛᱟᱭᱚᱢ ᱛᱮ ᱡᱚᱠᱷᱚᱱ ᱡᱚᱢ ᱠᱚ ᱵᱟᱝ ᱠᱩᱞᱟᱹᱜ ᱠᱟᱱᱟ, ᱜᱤᱫᱽᱨᱟᱹ ᱯᱟᱲᱦᱟᱣ ᱢᱟ ᱥᱟᱺᱜᱤᱧ ᱨᱮᱱᱟᱜ ᱠᱟᱛᱷᱟ, ᱪᱮᱫᱟᱜ ᱥᱮ ᱡᱟᱦᱟᱸᱭ ᱜᱮ ᱜᱚᱜᱚ ᱛᱟᱠᱚ ᱠᱚ ᱛᱟᱦᱮᱱ ᱛᱟᱦᱮᱱᱟ, ᱜᱚᱜᱚ ᱛᱟᱠᱚ ᱫᱚ ᱱᱚᱣᱟ ᱠᱚ ᱢᱚᱱᱮ ᱛᱟᱦᱮᱱᱟ ᱡᱮ ᱤᱧ ᱨᱮᱱ ᱜᱤᱫᱽᱨᱟᱹ ᱵᱮᱥ ᱛᱮᱧ ᱯᱟᱲᱦᱟᱣ ᱦᱚᱪᱚᱭᱮᱭᱟ, ᱱᱟᱯᱟᱭ ᱦᱚᱲᱤᱧ ᱵᱮᱱᱟᱣᱮᱭᱟ᱾ ᱵᱟᱵᱟ ᱦᱚᱲ ᱦᱚᱸᱠᱚ ᱢᱚᱱᱮ ᱛᱟᱦᱮᱱ ᱜᱮᱭᱟ, ᱢᱮᱱᱠᱷᱟᱱ ᱡᱟᱹᱥᱛᱤ ᱠᱟᱭ ᱛᱮᱫᱚ ᱜᱚᱜᱚ ᱫᱚ ᱟᱹᱰᱤ ᱡᱟᱹᱥᱛᱤ ᱫᱩᱞᱟᱹᱲ ᱛᱟᱦᱮᱱ ᱛᱟᱠᱚᱣᱟ ᱜᱤᱫᱽᱨᱟᱹ ᱪᱮᱛᱟᱱ ᱨᱮᱫᱚ᱾ ᱛᱚ ᱡᱚᱠᱷᱚᱱ ᱩᱱᱠᱩᱣᱟᱜ ᱢᱚᱱᱮ ᱵᱟᱝ ᱯᱩᱨᱟᱹᱜ ᱛᱟᱠᱚᱣᱟ, ᱩᱱᱤ ᱟᱡᱨᱮᱱ ᱵᱟᱵᱟ ᱦᱚᱲ ᱵᱟᱭ ᱠᱟᱹᱢᱤᱭᱮᱫᱼᱟ, ᱛᱚ ᱜᱤᱫᱽᱨᱟᱹ ᱵᱟᱭ ᱯᱟᱲᱦᱟᱣ ᱦᱚᱪᱚ ᱫᱟᱲᱮᱭᱟᱠᱤᱱ ᱠᱟᱱᱟ, ᱛᱚ ᱩᱱᱤ ᱜᱚᱜᱚ ᱦᱚᱲᱟᱜ ᱢᱚᱱᱮ ᱢᱟᱱᱮ ᱠᱩᱪ ᱵᱟᱹᱲᱤᱡ ᱤᱫᱤᱜᱼᱟ, ᱰᱷᱮᱨ ᱜᱮ ᱵᱟᱹᱲᱤᱡ ᱤᱫᱤᱜᱼᱟ᱾ ᱰᱷᱮᱨ ᱜᱮ ᱵᱟᱹᱲᱤᱡ ᱤᱫᱤᱜ ᱠᱷᱟᱡ ᱫᱚ ᱩᱱᱤᱭᱟᱜ ᱢᱚᱪᱟ ᱠᱷᱚᱱ ᱦᱟᱱᱟ ᱱᱚᱣᱟ ᱛᱩᱫᱩᱜ ᱜᱮᱭᱟ, ᱦᱟᱱᱟ ᱱᱚᱣᱟᱭ ᱨᱩᱦᱮᱫᱮ ᱜᱮᱭᱟ ᱵᱟᱵᱟ ᱦᱚᱲ᱾ ᱟᱨ ᱦᱟᱱᱟ ᱱᱚᱣᱟᱭ ᱨᱩᱦᱮᱫᱮ ᱠᱷᱟᱡ ᱵᱟᱵᱟ ᱦᱚᱲ, ᱛᱚ ᱩᱱᱤ ᱨᱟᱹᱜᱤᱜᱼᱟᱭ, ᱢᱮᱱᱟᱭ ᱱᱟᱣᱟᱭ ᱢᱤᱛᱟᱹᱧ ᱠᱟᱱᱟ ᱥᱮ ᱦᱟᱱᱟᱭ ᱢᱤᱛᱟᱹᱧ ᱠᱟᱱᱟ᱾ ᱛᱚ ᱩᱱᱤ ᱵᱟᱵᱟ ᱦᱚᱲ ᱦᱚᱸ ᱢᱤᱫ ᱜᱷᱟᱹᱲᱤ ᱞᱟᱹᱜᱤᱫ ᱩᱱᱤ ᱦᱚᱸ ᱡᱟᱹᱥᱛᱤ ᱜᱮ ᱦᱟᱺᱰᱤ ᱧᱩᱭᱟ᱾ ᱡᱟᱹᱥᱛᱤ ᱜᱮ ᱦᱟᱺᱰᱤ ᱧᱩᱭ ᱠᱷᱟᱡ ᱵᱟᱹᱭ ᱵᱟᱹᱭᱛᱮ ᱩᱱᱤᱭᱟᱜ ᱡᱟᱦᱟᱸ ᱢᱚᱱᱮ ᱫᱟᱲᱮ ᱠᱟᱱᱟ, ᱩᱱᱤᱭᱟᱜ ᱢᱚᱱᱮ ᱫᱟᱲᱮ, ᱦᱩᱫᱤᱥ ᱫᱟᱲᱮ, ᱚᱱᱟ ᱦᱚᱸ ᱠᱚᱢ ᱤᱫᱤᱜ ᱛᱟᱭᱟ᱾ ᱛᱚ ᱱᱚᱝᱠᱟ ᱦᱩᱭᱩᱜ ᱠᱟᱱᱟ᱾ ᱛᱚ ᱚᱱᱠᱟ ᱚᱱᱠᱟᱛᱮ ᱡᱩᱫᱤ ᱩᱱᱤ ᱦᱚᱸ ᱪᱮᱫ ᱦᱚᱸ ᱵᱟᱭ ᱠᱩᱞᱟᱹᱣᱟ, ᱛᱚ ᱟᱭᱳ ᱦᱚᱲ ᱪᱮᱫ ᱢᱚᱡᱽᱵᱩᱨᱤ ᱛᱮ ᱩᱱᱤ ᱟᱡ ᱢᱟᱱᱮ ᱚᱱᱠᱟᱱ ᱚᱵᱚᱥᱛᱷᱟ ᱨᱮ ᱥᱮᱴᱮᱨ ᱞᱮᱱᱠᱷᱟᱱ ᱩᱱᱤ ᱠᱟᱹᱢᱤ ᱪᱟᱞᱟᱜ ᱦᱩᱭᱩᱜ ᱠᱟᱱ ᱛᱟᱭᱟ, ᱠᱟᱹᱢᱤ ᱪᱟᱞᱟᱜ ᱦᱩᱭᱩᱜ ᱠᱟᱱ ᱛᱟᱭᱟ, ᱨᱳᱡᱽᱜᱟᱨ ᱦᱩᱭᱩᱜ ᱠᱟᱱ ᱛᱟᱭᱟ᱾ ᱛᱚ ᱟᱭᱳ ᱦᱚᱲ ᱫᱚ, ᱪᱮᱫᱟᱜ ᱥᱮ ᱟᱵᱚ ᱫᱚ ᱢᱟᱴᱷ ᱠᱟᱹᱢᱤ ᱦᱚᱲ ᱠᱟᱱᱟ ᱵᱚᱱ, ᱞᱮᱵᱚᱨ ᱠᱟᱹᱢᱤ ᱦᱚᱲ ᱠᱟᱱᱟ ᱵᱚᱱ, ᱞᱮᱵᱚᱨ ᱠᱟᱹᱢᱤ ᱦᱚᱲ ᱨᱮᱱ ᱟᱭᱳ ᱦᱚᱲ ᱫᱚ ᱪᱮᱫ ᱮ ᱠᱟᱹᱢᱤᱭᱟ? ᱞᱮᱵᱚᱨ ᱠᱟᱹᱢᱤ ᱜᱮ ᱪᱟᱞᱟᱜᱼᱟ᱾ ᱛᱚ ᱞᱮᱵᱚᱨ ᱠᱟᱹᱢᱤ ᱪᱟᱞᱟᱜ ᱠᱟᱱ ᱠᱷᱟᱡ ᱚᱱᱛᱮ ᱨᱮ ᱩᱱᱤ ᱥᱟᱞᱟᱜ ᱟᱨᱦᱚᱸ ᱚᱱᱛᱮ ᱩᱱᱠᱩ ᱴᱷᱤᱠᱟᱹᱫᱟᱨ ᱠᱚ ᱥᱮ ᱟᱨᱦᱚᱸ ᱩᱱᱠᱩ ᱡᱟᱦᱟᱸᱭ ᱢᱩᱱᱥᱤ ᱠᱚ ᱠᱟᱱᱟ ᱠᱚ, ᱩᱱᱠᱩ ᱩᱱᱤ ᱥᱟᱞᱟᱜ ᱠᱚ ᱱᱟᱦᱟᱪᱟᱨᱮᱭᱟ᱾ ᱛᱚ ᱩᱱᱤ ᱥᱟᱞᱟᱜ ᱠᱚ ᱱᱟᱦᱟᱪᱟᱨᱮᱫ ᱠᱷᱟᱡ ᱛᱚ ᱩᱱᱤᱭᱟᱜ ᱢᱚᱱᱮ ᱫᱚ ᱟᱨᱦᱚᱸ ᱵᱟᱹᱲᱤᱡᱚᱜ ᱠᱟᱱᱟ᱾ ᱢᱚᱱᱮ ᱵᱟᱹᱲᱤᱡ ᱮᱱ ᱠᱷᱟᱡ ᱱᱚᱝᱠᱟ ᱠᱟᱛᱮ ᱦᱚᱸ ᱦᱩᱭᱩᱜ ᱠᱟᱱᱟ ᱡᱮ ᱩᱱᱤ ᱯᱟᱹᱥᱤ ᱜᱚᱡᱚᱜ ᱠᱟᱱᱟ, ᱱᱚᱝᱠᱟᱱᱟᱜ ᱜᱷᱚᱴᱱᱟ ᱦᱚᱸ ᱧᱮᱞ ᱟᱠᱟᱱᱟ᱾ ᱟᱨ ᱱᱚᱝᱠᱟ ᱦᱚᱸ ᱧᱮᱞ ᱟᱠᱟᱱᱟ ᱡᱮ ᱩᱱᱤ ᱟᱡᱨᱮᱱ ᱡᱟᱶᱟᱭᱮ ᱡᱷᱚᱜᱽᱲᱟᱭᱮᱫᱮ ᱠᱟᱱᱟ᱾ ᱛᱚ ᱡᱟᱶᱟᱭ ᱡᱷᱚᱜᱽᱲᱟᱭᱮᱫᱮ ᱠᱟᱱ ᱠᱷᱟᱡ ᱡᱟᱶᱟᱭ ᱨᱟᱹᱜᱤᱜ ᱠᱟᱱᱟ, ᱢᱮᱱᱮᱫᱼᱟᱭ, "ᱱᱩᱠᱩ ᱜᱤᱫᱽᱨᱟᱹ ᱠᱚ ᱠᱷᱟᱹᱛᱤᱨ ᱜᱮᱛᱚ ᱤᱧ ᱫᱚᱢ ᱨᱩᱦᱮᱫ ᱫᱤᱧ ᱠᱟᱱᱟ, ᱱᱩᱠᱩ ᱜᱤᱫᱽᱨᱟᱹ ᱠᱚ ᱠᱷᱟᱹᱛᱤᱨ ᱜᱮᱛᱚ ᱤᱧ ᱫᱚᱢ ᱨᱩᱦᱮᱫ ᱫᱤᱧ ᱠᱟᱱᱟ᱾" ᱟᱭᱟᱜ ᱫᱳᱥ ᱫᱚ ᱵᱟᱭ ᱧᱮᱞᱮᱭᱟ, ᱦᱟᱺᱰᱤ ᱧᱩ ᱵᱟᱲᱟᱭᱟ ᱚᱱᱟ ᱫᱚ᱾ ᱱᱩᱠᱩ ᱜᱤᱫᱽᱨᱟᱹ ᱠᱚ ᱠᱷᱟᱹᱛᱤᱨᱮᱢ ᱨᱩᱣᱟᱹᱭᱮᱫ ᱫᱤᱧ ᱠᱟᱱᱟ, ᱛᱚ ᱱᱩᱠᱩ ᱜᱤᱫᱽᱨᱟᱹ ᱜᱤᱧ ᱜᱚᱡ ᱠᱟᱠᱚ ᱠᱟᱱᱟ, ᱱᱚᱜᱼᱚ ᱱᱚᱝᱠᱟ ᱦᱚᱸ ᱦᱩᱭᱩᱜ ᱠᱟᱱᱟ᱾ ᱛᱚ ᱱᱚᱣᱟ ᱠᱷᱟᱹᱛᱤᱨ ᱛᱮᱦᱚᱸ ᱦᱩᱭᱩᱜ ᱠᱟᱱᱟ, ᱡᱮᱢᱚᱱ ᱚᱱᱟ ᱜᱷᱚᱴᱱᱟ ᱤᱧ ᱢᱮᱱ ᱞᱮᱫ ᱛᱟᱵᱚᱱᱟ, ᱚᱱᱟ ᱨᱮᱦᱚᱸ ᱚᱱᱠᱟ ᱜᱮ ᱦᱩᱭ ᱠᱟᱱᱟ᱾ ᱚᱱᱠᱟ ᱜᱮ ᱩᱱᱤ ᱢᱮᱱᱮᱫ ᱡᱮ ᱱᱩᱠᱩ ᱜᱤᱫᱽᱨᱟᱹ ᱠᱚ ᱠᱷᱟᱹᱛᱤᱨᱮᱢ ᱨᱩᱦᱮᱫ ᱫᱤᱧ ᱠᱟᱱᱟ, ᱛᱚ ᱱᱩᱠᱤᱱ ᱜᱤᱧ ᱜᱚᱡᱮᱫ ᱠᱤᱱᱟᱹᱧ᱾ ᱛᱚ ᱱᱚᱣᱟ ᱫᱚ ᱟᱨᱦᱚᱸ ᱪᱮᱫᱟᱜ ᱢᱮᱱᱟᱵᱚᱱ ᱡᱮ ᱚᱱᱟ ᱫᱚ ᱵᱟᱭ ᱠᱟᱹᱢᱤ ᱠᱮᱭᱟ, ᱩᱱᱠᱤᱱ ᱫᱚ ᱜᱚᱡ ᱫᱚ ᱵᱟᱭ ᱜᱚᱡ ᱠᱤᱱ ᱠᱮᱭᱟ, ᱦᱮᱸ, ᱩᱱᱠᱤᱱ ᱫᱚ ᱪᱮᱫ ᱠᱤᱱ ᱫᱳᱥ ᱠᱟᱫᱟ? ᱢᱮᱱᱠᱷᱟᱱ ᱠᱟᱛᱷᱟ ᱦᱩᱭᱩᱜ ᱠᱟᱱᱟ ᱡᱮ ᱩᱱᱤ ᱧᱩ ᱧᱩ ᱛᱮ, ᱧᱩ ᱧᱩ ᱛᱮ ᱩᱱᱤᱭᱟᱜ ᱵᱚᱦᱚᱜ ᱜᱮ ᱵᱟᱹᱲᱤᱡ ᱤᱫᱤᱜ ᱠᱟᱱ ᱛᱟᱭᱟ᱾ ᱛᱟᱭᱚᱢ ᱛᱮ ᱧᱩᱭᱮᱫ ᱟᱭ, ᱟᱨᱦᱚᱸ ᱠᱚ ᱨᱩᱦᱮᱫ ᱦᱚᱸᱠᱚ ᱨᱩᱦᱮᱫ ᱤᱫᱤ ᱠᱟᱱᱟ, ᱨᱩᱦᱮᱫ ᱢᱟᱠᱚ ᱨᱩᱦᱮᱫ ᱜᱮ, ᱪᱮᱫᱟᱜ ᱥᱮ ᱩᱱᱤ ᱧᱩ ᱵᱟᱲᱟᱭᱮᱫ ᱟᱭ᱾ ᱛᱚ ᱚᱱᱠᱟ ᱛᱮ ᱵᱟᱹᱭ ᱵᱟᱹᱭ ᱛᱮ ᱩᱱᱤᱭᱟᱜ ᱫᱤᱢᱟᱜᱽ ᱢᱟᱱᱮ ᱵᱟᱭ ᱠᱟᱹᱢᱤᱭᱮᱫ ᱛᱟᱭᱟ, ᱛᱟᱭᱚᱢ ᱛᱮ ᱵᱟᱭ ᱠᱟᱹᱢᱤᱭᱮᱫ ᱛᱟᱭᱟ, ᱩᱱᱤ ᱯᱟᱜᱽᱞᱟ ᱞᱮᱠᱟ ᱛᱟᱭᱚᱢ ᱛᱮᱫᱚ ᱵᱮᱱᱟᱜ ᱠᱟᱱᱟ᱾ ᱛᱚ ᱩᱱᱤ ᱪᱮᱫ ᱦᱚᱸ ᱵᱟᱭ ᱦᱩᱫᱤᱥ ᱫᱟᱲᱮᱭᱟᱜ ᱠᱟᱱᱟ, ᱪᱮᱫ ᱦᱚᱸ ᱵᱟᱭ ᱦᱩᱫᱤᱥ ᱫᱟᱲᱮᱭᱟᱜ ᱠᱟᱱ ᱠᱷᱟᱡ ᱫᱚ ᱚᱱᱮ ᱚᱱᱟ ᱜᱮᱭ ᱠᱟᱹᱢᱤᱭᱟ᱾ ᱛᱚ ᱚᱱᱟ ᱤᱭᱟᱹᱛᱮ ᱤᱧ ᱢᱮᱱᱟ ᱡᱮ ᱟᱥᱚᱞ ᱫᱚ ᱟᱵᱚᱣᱟᱜ ᱪᱮᱫ ᱠᱟᱱᱟ? ᱟᱵᱚ ᱫᱚ ᱱᱚᱣᱟ ᱦᱟᱺᱰᱤ ᱯᱟᱹᱨᱣᱟᱹ, ᱦᱟᱺᱰᱤ ᱯᱟᱹᱨᱣᱟᱹ ᱛᱮᱜᱮ ᱟᱵᱚᱣᱟᱜ ᱫᱚ ᱵᱚᱦᱚᱜ ᱮ ᱡᱚᱢ ᱤᱫᱤᱭᱮᱫ ᱛᱟᱵᱚᱱᱟ, ᱵᱟᱹᱭ ᱵᱟᱹᱭ ᱛᱮ ᱡᱚᱢ ᱤᱫᱤᱭᱮᱫ ᱛᱟᱵᱚᱱᱟ, ᱡᱚᱢ ᱤᱫᱤᱭᱮᱫ ᱛᱟᱵᱚᱱᱟ, ᱟᱨ ᱛᱟᱭᱚᱢ ᱛᱮ ᱪᱮᱫ ᱦᱚᱸ ᱵᱟᱵᱚᱱ ᱦᱩᱫᱤᱥ ᱫᱟᱲᱮᱭᱟᱜ ᱠᱟᱱᱟ ᱟᱨ ᱚᱱᱠᱟ ᱵᱟᱹᱲᱤᱡᱟᱜ ᱵᱚᱱ ᱠᱟᱹᱢᱤᱭᱟ᱾ ᱟᱨ ᱡᱮᱢᱚᱱ ᱟᱨᱦᱚᱸ ᱟᱭᱳ ᱦᱚᱲ ᱦᱚᱸ ᱚᱱᱠᱟ ᱜᱮ ᱡᱩᱫᱤ ᱩᱱᱤ ᱠᱟᱹᱢᱤ ᱪᱟᱞᱟᱣᱱᱟ, ᱩᱱᱤ ᱡᱟᱦᱟᱸᱭ ᱠᱚᱫᱚ ᱢᱟ ᱯᱟᱹᱥᱤ ᱜᱚᱡᱚᱜ ᱠᱟᱱᱟ, ᱡᱟᱦᱟᱸᱭ ᱡᱩᱫᱤ ᱵᱟᱭ ᱯᱟᱹᱥᱤ ᱜᱚᱡ ᱞᱮᱱᱟ, ᱛᱚ ᱩᱱᱤ ᱠᱟᱹᱢᱤ ᱪᱟᱞᱟᱜ ᱠᱟᱱᱟ, ᱛᱚ ᱵᱟᱫ ᱨᱮᱦᱚᱸ ᱠᱟᱹᱢᱤ ᱪᱟᱞᱟᱣ ᱤᱫᱤᱜ ᱠᱟᱱ ᱜᱮᱭᱟ, ᱩᱱᱤ ᱥᱟᱞᱟᱜ ᱠᱚ ᱱᱟᱦᱟᱪᱟᱨᱮᱫ ᱨᱮᱦᱚᱸ, ᱪᱮᱫᱟᱜ ᱥᱮ ᱟᱡᱨᱮᱱ ᱜᱤᱫᱽᱨᱟᱹ ᱯᱟᱲᱦᱟᱣ ᱦᱚᱪᱚ ᱦᱩᱭᱩᱜ ᱛᱟᱭᱟ, ᱩᱱᱤ ᱡᱚᱢ ᱧᱩ ᱠᱩᱞᱟᱹᱣ ᱦᱩᱭᱩᱜ ᱛᱟᱭᱟ, ᱟᱡᱨᱮᱱ ᱵᱟᱵᱟ ᱦᱚᱲ ᱢᱟ ᱵᱷᱟᱹᱴᱤ ᱨᱮᱜᱮ ᱛᱟᱦᱮᱱ ᱠᱟᱱ, ᱦᱟᱺᱰᱤ ᱯᱟᱹᱨᱣᱟᱹ ᱧᱩ ᱨᱮᱜᱮ ᱛᱟᱦᱮᱱ ᱠᱟᱱ, ᱛᱚ ᱩᱱᱤ ᱪᱮᱫ ᱪᱤᱠᱟᱹᱭᱮᱫᱟ ᱩᱱ ᱜᱷᱟᱹᱲᱤᱡ ᱡᱮ ᱪᱟᱞᱟᱜ ᱠᱟᱱ ᱜᱮᱭᱟ ᱩᱱᱠᱩ ᱢᱩᱱᱥᱤ ᱠᱚ ᱥᱟᱞᱟᱜ ᱦᱚᱸ ᱵᱟᱹᱲᱤᱡ ᱮ ᱠᱟᱹᱢᱤᱭᱮᱫ ᱜᱮᱭᱟ, ᱪᱮᱫᱟᱜ ᱥᱮ ᱩᱱᱤᱭᱟᱜ ᱚᱱᱟ ᱢᱚᱡᱽᱵᱩᱨᱤ ᱛᱟᱭᱚᱢ ᱛᱮ ᱵᱮᱱᱟᱣ ᱠᱚᱜᱼᱟ ᱡᱮ ᱩᱱᱤ ᱚᱱᱠᱟ ᱠᱟᱹᱢᱤ ᱦᱩᱭᱩᱜ ᱛᱟᱭ ᱛᱟᱦᱮᱱᱟ, ᱢᱟᱱᱮ ᱪᱮᱫᱟᱜ ᱥᱮ ᱩᱱᱤ ᱫᱚ ᱯᱚᱭᱥᱟ ᱞᱟᱹᱠᱛᱤᱭᱟᱭ ᱠᱟᱱ ᱜᱮᱭᱟ, ᱟᱨ ᱢᱟᱱᱮ ᱜᱤᱫᱽᱨᱟᱹ ᱯᱟᱲᱦᱟᱣ ᱦᱚᱪᱚ ᱞᱟᱹᱠᱛᱤᱭᱟᱭ ᱠᱟᱱ ᱜᱮᱭᱟ, ᱟᱨ ᱵᱟᱵᱟ ᱦᱚᱲ ᱢᱟ ᱵᱟᱭ ᱫᱷᱮᱭᱟᱱᱮᱫ᱾ ᱛᱚ ᱱᱚᱝᱠᱟ ᱠᱟᱛᱮᱫ ᱪᱤᱠᱟᱹᱜ ᱠᱟᱱᱟ, ᱢᱤᱫ ᱫᱤᱱ ᱦᱤᱞᱳᱜ ᱡᱟᱦᱟᱸ ᱦᱤᱞᱳᱜ ᱩᱱᱤ ᱵᱟᱵᱟ ᱦᱚᱲ ᱡᱟᱦᱟᱸᱭ ᱠᱷᱮᱯᱟ ᱪᱟᱵᱟᱣ ᱠᱟᱱᱟ ᱧᱩ ᱛᱮ, ᱩᱱᱤ ᱠᱚ ᱞᱟᱹᱭᱟᱭ ᱠᱟᱱᱟ ᱡᱮ ᱟᱢᱨᱮᱱ ᱟᱭᱳ ᱦᱚᱲ ᱢᱟ ᱱᱚᱝᱠᱟ ᱱᱚᱝᱠᱟ, ᱦᱟᱹᱱᱤ ᱢᱩᱱᱥᱤ ᱥᱟᱞᱟᱜ ᱱᱚᱝᱠᱟ ᱱᱚᱝᱠᱟᱭ ᱫᱟᱬᱟ ᱵᱟᱲᱟᱭ ᱠᱟᱱᱟ ᱥᱮ ᱱᱩᱭ ᱥᱟᱞᱟᱜ ᱮ ᱨᱚᱲᱮᱫᱼᱟ ᱥᱮ ᱵᱟᱹᱲᱤᱡ ᱠᱤᱱ ᱠᱟᱹᱢᱤᱭᱮᱫᱼᱟ᱾ ᱛᱚ ᱩᱱ ᱜᱷᱟᱹᱲᱤᱡ ᱩᱱᱤ ᱨᱟᱹᱜᱤᱜ ᱠᱟᱱᱟ, ᱩᱱᱤ ᱢᱟ ᱧᱩ ᱛᱮᱢᱟ ᱠᱷᱮᱯᱟ ᱪᱟᱵᱟᱣ ᱟᱠᱟᱱ ᱜᱮ, ᱩᱱᱤ ᱢᱟ ᱵᱚᱦᱚᱜ ᱢᱟ ᱵᱟᱭ ᱠᱟᱹᱢᱤᱭᱮᱫ ᱛᱟᱦᱮᱱ, ᱵᱚᱦᱚᱜ ᱵᱟᱭ ᱠᱟᱹᱢᱤᱭᱮᱫ ᱛᱟᱭ ᱠᱷᱟᱱ ᱩᱱ ᱜᱷᱟᱹᱲᱤᱡ ᱩᱱᱤ ᱪᱮᱫ ᱦᱚᱸ ᱵᱟᱭ ᱦᱩᱫᱤᱥ ᱵᱟᱲᱟ ᱞᱮᱫᱼᱟ ᱡᱮ ᱤᱧ ᱫᱚ ᱪᱮᱫ ᱤᱧ ᱫᱳᱥ ᱟᱠᱟᱫᱼᱟ, ᱤᱧ ᱫᱚ ᱪᱮᱫ ᱤᱧ ᱫᱳᱥ ᱟᱠᱟᱫᱼᱟ, ᱚᱱᱟ ᱫᱚ ᱵᱟᱭ ᱦᱩᱫᱤᱥ ᱞᱮᱫᱼᱟ ᱡᱮ ᱤᱧ ᱦᱟᱺᱰᱤ ᱯᱟᱹᱣᱨᱟᱹᱧ ᱧᱩ ᱵᱟᱲᱟᱭᱟ ᱥᱮ ᱪᱮᱫ ᱤᱧ ᱪᱤᱠᱟᱹᱭᱟ, ᱚᱱᱟ ᱫᱚ ᱦᱟᱸᱜ ᱩᱱᱤ ᱫᱚ ᱵᱟᱭ ᱦᱩᱫᱤᱥ ᱞᱮᱫᱼᱟ ᱡᱮ ᱤᱧ ᱯᱚᱨᱤᱵᱟᱨ ᱵᱟᱹᱧ ᱪᱟᱞᱟᱣᱟ, ᱜᱷᱟᱨᱚᱸᱡᱽ ᱵᱟᱹᱧ ᱪᱟᱞᱟᱣᱟ, ᱜᱤᱫᱽᱨᱟᱹ ᱵᱟᱹᱧ ᱯᱟᱲᱦᱟᱣ ᱦᱚᱪᱚᱭᱮᱫ ᱠᱚᱣᱟ, ᱚᱱᱟ ᱠᱷᱟᱹᱛᱤᱨ ᱛᱮ ᱤᱧ ᱨᱮᱱ ᱜᱤᱫᱽᱨᱟᱹ, ᱤᱧ ᱨᱮᱱ ᱵᱟᱹᱦᱩ ᱠᱩᱲᱤ ᱢᱚᱡᱽᱵᱩᱨᱤ ᱛᱮ ᱠᱟᱹᱢᱤ ᱪᱟᱞᱟᱜ ᱠᱟᱱᱟ, ᱱᱚᱣᱟ ᱫᱚ ᱵᱟᱭ ᱦᱟᱸᱜ ᱦᱩᱫᱤᱥ ᱞᱮᱫᱼᱟ᱾ ᱟᱨ ᱦᱚᱲ ᱦᱚᱸ ᱚᱱᱠᱟ ᱠᱚ ᱩᱠᱥᱟᱹᱣ ᱠᱮᱫᱮᱭᱟ, ᱩᱠᱥᱟᱹᱣ ᱠᱮᱫᱮ ᱠᱚ, ᱪᱮᱫ ᱠᱚ ᱩᱠᱥᱟᱹᱣ ᱠᱮᱫᱮᱭᱟ, ᱟᱢᱨᱮᱱ ᱵᱟᱹᱦᱩ ᱫᱚ ᱱᱚᱝᱠᱟ ᱱᱚᱝᱠᱟ, ᱟᱢ ᱫᱚ ᱪᱮᱫ ᱞᱮᱠᱟᱱ ᱦᱚᱲ ᱠᱟᱱᱟᱢ ᱡᱮ ᱦᱟᱡᱽᱨᱤ ᱠᱟᱹᱢᱤᱢ ᱪᱟᱞᱟᱣ ᱦᱚᱪᱚᱣᱟᱭ ᱠᱟᱱᱟ? ᱛᱚ ᱩᱱᱤ ᱦᱮᱡ ᱠᱟᱛᱮ ᱩᱱ ᱜᱷᱟᱹᱲᱤᱡ ᱪᱮᱫ ᱮ ᱪᱤᱠᱟᱹᱭᱟ? ᱩᱱᱤ ᱟᱭᱳ ᱦᱚᱲ ᱫᱚᱢᱮ, ᱜᱚᱜᱚ ᱦᱚᱲ ᱫᱚᱢᱮ ᱫᱟᱞᱮᱭᱟ ᱡᱮ ᱟᱢ ᱫᱚ ᱦᱟᱡᱽᱨᱤ ᱠᱟᱹᱢᱤᱢ ᱪᱟᱞᱟᱜ ᱠᱟᱱᱟ ᱥᱮ ᱟᱢ ᱫᱚ ᱩᱱᱠᱩ ᱴᱷᱤᱠᱟᱹᱫᱟᱨ ᱢᱩᱱᱥᱤ ᱥᱟᱞᱟᱜ ᱧᱟᱯᱟᱢᱚᱜ ᱮᱢ ᱪᱟᱞᱟᱜ ᱠᱟᱱᱟ᱾ ᱱᱚᱝᱠᱟ ᱠᱟᱛᱮ, ᱡᱟᱦᱟᱸ ᱛᱤᱥ ᱱᱚᱝᱠᱟ ᱦᱚᱸ ᱦᱩᱭ ᱠᱟᱱᱟ ᱡᱮ ᱩᱱᱤ ᱫᱟᱞ ᱫᱟᱞ ᱠᱟᱛᱮ ᱮ ᱜᱚᱡ ᱠᱮᱫᱮᱭᱟ᱾ ᱛᱚ ᱱᱚᱝᱠᱟ ᱜᱷᱚᱴᱱᱟ ᱦᱚᱸ ᱧᱮᱞ ᱟᱠᱟᱱᱟ᱾ ᱟᱨ ᱚᱱᱟ ᱥᱟᱶᱛᱮ ᱱᱚᱝᱠᱟ ᱦᱚᱸ ᱦᱩᱭ ᱠᱟᱱᱟ ᱡᱮ ᱩᱱᱤ ᱢᱟᱭ ᱠᱷᱮᱯᱟᱣ ᱠᱟᱱᱟ, ᱧᱩ ᱧᱩ ᱛᱮ ᱠᱷᱮᱯᱟ ᱪᱟᱵᱟᱣ ᱠᱟᱱᱟ᱾ ᱛᱚ ᱟᱡᱨᱮᱱ ᱟᱭᱳᱼᱵᱟᱵᱟ ᱦᱚᱸ ᱡᱟᱦᱟᱱᱟᱜ ᱠᱤᱱ ᱢᱮᱛᱟᱭ ᱨᱮᱦᱚᱸ ᱩᱱᱠᱤᱱ ᱦᱚᱸᱭ ᱨᱩᱦᱮᱫ ᱠᱮᱫ ᱠᱤᱱ ᱜᱮ ᱡᱮ ᱤᱧ ᱪᱟᱦᱮᱧ ᱠᱟᱹᱢᱤ ᱪᱟᱦᱮ ᱵᱟᱹᱧ ᱠᱟᱹᱢᱤ, ᱤᱧ ᱫᱚ ᱪᱮᱫ, ᱚᱱᱠᱟ ᱦᱚᱸᱭ ᱨᱩᱦᱮᱫ ᱠᱮᱫ ᱠᱤᱱ ᱜᱮᱭᱟ᱾ ᱟᱨ ᱚᱱᱠᱟ ᱦᱚᱸ ᱟᱭᱳᱼᱵᱟᱵᱟ ᱦᱚᱸᱠᱚ ᱫᱟᱞᱮᱫ ᱠᱚᱣᱟ ᱥᱮ ᱟᱭᱳᱼᱵᱟᱵᱟ ᱥᱟᱞᱟᱜ ᱦᱚᱸᱠᱚ ᱵᱷᱮᱜᱟᱨᱚᱜ ᱠᱟᱱᱟ᱾ ᱛᱚ ᱤᱧᱟᱹᱜ ᱢᱮᱱ ᱦᱤᱥᱟᱹᱵ ᱫᱚ ᱡᱮ ᱟᱵᱚᱣᱟᱜ ᱥᱚᱢᱟᱡᱽ ᱡᱮ ᱱᱚᱝᱠᱟ ᱵᱟᱹᱲᱤᱡ ᱤᱫᱤᱜ ᱠᱟᱱᱟ, ᱟᱵᱚᱣᱟᱜ ᱥᱚᱢᱟᱡᱽ ᱨᱮᱱ ᱦᱚᱲ ᱡᱮ ᱱᱚᱝᱠᱟ ᱠᱚ ᱵᱟᱹᱲᱤᱡ ᱤᱫᱤᱜ ᱠᱟᱱᱟ, ᱡᱮ ᱞᱟᱦᱟ ᱡᱟᱦᱟᱸ ᱟᱵᱚᱣᱟᱜ ᱱᱮᱪᱟᱨ ᱛᱟᱦᱮᱸ ᱠᱟᱱᱟ, ᱡᱟᱦᱟᱸ ᱥᱚᱵᱷᱟᱵᱽ ᱛᱟᱦᱮᱸ ᱠᱟᱱᱟ, ᱚᱱᱟ ᱵᱟᱹᱲᱤᱡ ᱤᱫᱤᱜ ᱠᱟᱱᱟ᱾ ᱚᱱᱟ ᱨᱮᱱᱟᱜ ᱟᱥᱚᱞ ᱠᱟᱨᱚᱱ ᱫᱚ ᱱᱚᱣᱟ ᱠᱟᱱ ᱜᱮᱭᱟ ᱡᱮ ᱟᱵᱚ ᱥᱚᱢᱟᱡᱽ ᱨᱮ ᱦᱟᱺᱰᱤ ᱯᱟᱹᱣᱨᱟᱹ ᱵᱟᱹᱲᱛᱤ ᱤᱫᱤᱜ ᱠᱟᱱᱟ, ᱟᱨ ᱦᱟᱺᱰᱤ ᱯᱟᱹᱣᱨᱟᱹ ᱵᱟᱹᱲᱛᱤ ᱤᱫᱤᱜ ᱠᱟᱱᱛᱮ ᱟᱵᱚ ᱵᱟᱵᱚᱱ ᱫᱷᱮᱭᱟᱱᱮᱜᱼᱟ, ᱟᱵᱚᱣᱟᱜ ᱜᱷᱟᱨᱚᱸᱡᱽ ᱥᱮᱫ ᱵᱟᱵᱚᱱ ᱫᱷᱮᱭᱟᱱᱮᱜᱼᱟ᱾ ᱟᱨ ᱟᱵᱚᱣᱟᱜ ᱜᱷᱟᱨᱚᱸᱡᱽ ᱥᱮᱫ ᱵᱟᱵᱚᱱ ᱫᱷᱮᱭᱟᱱᱮᱫ ᱠᱷᱟᱡ ᱜᱷᱟᱨᱚᱸᱡᱽ ᱨᱮᱱ ᱦᱚᱲᱟᱜ ᱴᱮᱱᱥᱮᱱ ᱵᱟᱹᱲᱛᱤ ᱤᱫᱤᱜ ᱠᱟᱱᱟ᱾ ᱴᱮᱱᱥᱮᱱ ᱵᱟᱹᱲᱛᱤ ᱤᱫᱤᱜ ᱠᱟᱱ ᱠᱷᱟᱱ ᱩᱱᱠᱩ ᱠᱚ ᱢᱟᱱᱮ ᱢᱟᱭᱤᱱᱰᱞᱮᱥ ᱤᱫᱤᱜ ᱠᱟᱱᱟ ᱠᱚ, ᱠᱷᱮᱯᱟ ᱪᱟᱵᱟᱜ ᱠᱟᱱᱟ ᱠᱚ᱾ ᱪᱮᱫᱟᱜ ᱥᱮ ᱡᱟᱹᱥᱛᱤ ᱡᱩᱫᱤᱢ ᱪᱤᱱᱛᱟᱹ ᱞᱮᱠᱷᱟᱡ, ᱡᱟᱹᱥᱛᱤᱢ ᱪᱤᱱᱛᱟᱹ ᱞᱮᱠᱷᱟᱡ ᱡᱮ ᱟᱢ ᱠᱷᱮᱯᱟᱜ ᱜᱮᱭᱟᱢ ᱥᱮᱢ ᱵᱚᱠᱟᱜ ᱜᱮᱭᱟ, ᱵᱟᱹᱭ ᱵᱟᱹᱭᱛᱮ ᱟᱢᱟᱜ ᱢᱟᱭᱤᱱᱰ ᱵᱟᱭ ᱠᱟᱹᱢᱤ ᱛᱟᱢᱟ, ᱵᱚᱦᱚᱜ ᱵᱟᱭ ᱠᱟᱹᱢᱤ ᱛᱟᱢᱟ᱾ ᱛᱚ ᱵᱟᱹᱭ ᱵᱟᱹᱭᱛᱮᱢ ᱠᱷᱮᱯᱟ ᱞᱮᱱᱠᱷᱟᱱ ᱟᱫᱚ ᱪᱮᱫ ᱮᱢ ᱪᱤᱠᱟᱹᱭᱟ ᱵᱟᱢ ᱪᱤᱠᱟᱹᱭᱟ, ᱚᱱᱟ ᱪᱮᱫ ᱦᱚᱸ ᱵᱟᱢ ᱵᱩᱡᱷᱟᱹᱣ ᱫᱟᱲᱮᱭᱟᱜᱼᱟ᱾ ᱛᱚ ᱱᱚᱜᱼᱚ ᱱᱚᱝᱠᱟ ᱜᱮ ᱟᱵᱚᱣᱟᱜ ᱥᱚᱢᱟᱡᱽ ᱨᱮ ᱦᱩᱭᱩᱜ ᱠᱟᱱᱟ᱾ ᱛᱚ ᱱᱚᱣᱟ ᱟᱵᱚ ᱥᱩᱫᱷᱟᱹᱨ ᱦᱩᱭᱩᱜ ᱛᱟᱵᱚᱱᱟ᱾ ᱛᱚ ᱱᱚᱣᱟ ᱥᱩᱫᱷᱟᱹᱨ ᱞᱟᱹᱜᱤᱫ ᱟᱵᱚ ᱫᱚ ᱪᱮᱫ ᱪᱤᱠᱟᱹ ᱦᱩᱭᱩᱜ ᱛᱟᱵᱚᱱᱟ? ᱟᱨ ᱱᱚᱣᱟ ᱥᱩᱫᱷᱟᱹᱨ ᱞᱟᱹᱜᱤᱫ ᱫᱚ ᱟᱵᱚ ᱫᱚ ᱥᱟᱱᱟᱢ ᱠᱷᱚᱱ ᱢᱟᱨᱟᱝ ᱫᱚ ᱟᱵᱚ ᱥᱚᱢᱟᱡᱽ ᱠᱷᱚᱱ ᱦᱟᱺᱰᱤ ᱯᱟᱹᱣᱨᱟᱹ ᱫᱚ ᱮᱠᱫᱚᱢ ᱛᱩᱫ ᱜᱤᱰᱤ, ᱪᱟᱯᱟᱫ ᱜᱤᱰᱤ ᱠᱟᱜ ᱦᱩᱭᱩᱜ ᱛᱟᱵᱚᱱᱟ᱾ ᱟᱵᱚᱣᱟᱜ ᱥᱚᱢᱟᱡᱽ ᱠᱷᱚᱱ ᱡᱩᱫᱤ ᱦᱟᱺᱰᱤ ᱯᱟᱹᱣᱨᱟᱹ ᱵᱟᱵᱚᱱ ᱪᱟᱯᱟᱫ ᱜᱤᱰᱤ ᱠᱟᱜᱼᱟ, ᱟᱵᱚ ᱥᱚᱢᱟᱡᱽ ᱠᱷᱚᱱ ᱡᱩᱫᱤ ᱦᱟᱺᱰᱤ ᱯᱟᱹᱣᱨᱟᱹ ᱱᱚᱝᱠᱟ ᱜᱮᱵᱚᱱ ᱫᱚᱦᱚᱭᱟ ᱟᱵᱚ ᱥᱚᱢᱟᱡᱽ ᱨᱮ, ᱛᱚ ᱯᱟᱞᱮ ᱤᱧ ᱢᱮᱱᱮᱫᱼᱟ ᱱᱚᱝᱠᱟᱱᱟᱜ ᱜᱷᱚᱴᱱᱟ ᱫᱚ ᱟᱨᱦᱚᱸ ᱦᱩᱭᱩᱜ ᱜᱮᱪᱚ ᱪᱮᱫ ᱪᱚ, ᱟᱨᱦᱚᱸ ᱵᱟᱹᱲᱛᱤ ᱜᱮ ᱦᱩᱭᱩᱜ ᱪᱚ ᱪᱮᱫ ᱪᱚ᱾ ᱛᱚ ᱚᱱᱟ ᱤᱭᱟᱹᱛᱮ ᱦᱟᱺᱰᱤ ᱯᱟᱹᱣᱨᱟᱹ ᱪᱟᱯᱟᱫ ᱜᱤᱰᱤ ᱠᱟᱜ ᱦᱩᱭᱩᱜ ᱛᱟᱵᱚᱱᱟ᱾ ᱥᱟᱶᱛᱮ ᱚᱞ ᱯᱟᱲᱦᱟᱣ ᱢᱟ ᱢᱮᱱᱟᱜ ᱜᱮ, ᱚᱞ ᱯᱟᱲᱦᱟᱣ ᱦᱚᱪᱚ ᱠᱚ ᱦᱩᱭᱩᱜ ᱛᱟᱵᱚᱱᱟ᱾ ᱟᱨ ᱟᱵᱚ ᱠᱟᱹᱢᱤ ᱨᱮ ᱞᱟᱜᱟᱜ ᱦᱩᱭᱩᱜ ᱛᱟᱵᱚᱱᱟ᱾ ᱱᱚᱣᱟ ᱡᱟᱦᱟᱸ ᱢᱟᱴᱷ ᱠᱟᱹᱢᱤ ᱠᱟᱱᱟ, ᱦᱟᱹᱡᱨᱤ ᱠᱟᱹᱢᱤ ᱠᱟᱱᱟ, ᱡᱟᱦᱟᱸ ᱞᱮᱵᱚᱨ ᱠᱟᱹᱢᱤ ᱠᱟᱱᱟ, ᱚᱱᱟ ᱠᱷᱚᱱ ᱦᱚᱸ ᱮᱴᱟᱜ ᱠᱟᱹᱢᱤ ᱨᱮ ᱞᱟᱜᱟᱜ ᱦᱩᱭᱩᱜ ᱛᱟᱵᱚᱱᱟ᱾ ᱪᱮᱫᱟᱜ ᱥᱮ ᱟᱵᱚ ᱴᱷᱮᱱ ᱫᱟᱲᱮ ᱢᱮᱱᱟᱜ ᱜᱮᱭᱟ ᱮᱴᱟᱜ ᱠᱟᱹᱢᱤ ᱨᱮᱱᱟᱜ, ᱢᱮᱱᱠᱷᱟᱱ ᱟᱵᱚ ᱢᱚᱱᱮ ᱨᱮᱵᱚᱱ ᱵᱩᱡᱽ ᱛᱟᱦᱮᱱᱟ ᱡᱮ ᱵᱷᱚᱨᱥᱟ ᱵᱟᱵᱚᱱ ᱵᱩᱡᱽ ᱛᱟᱦᱮᱱᱟ ᱡᱮ ᱟᱵᱚ ᱵᱟᱵᱚᱱ ᱫᱟᱲᱮᱭᱟᱜᱼᱟ᱾ ᱪᱮᱫᱟᱜ ᱵᱟᱵᱚᱱ ᱫᱟᱲᱮᱭᱟᱜᱼᱟ? ᱡᱮᱢᱚᱱ ᱟᱵᱚ ᱡᱚᱠᱷᱚᱱ ᱟᱵᱚᱣᱟᱜ ᱫᱟᱲᱮ ᱡᱚᱠᱷᱚᱱ ᱫᱤᱠᱩ ᱠᱷᱚᱱ ᱡᱟᱹᱥᱛᱤ ᱫᱟᱲᱮ ᱢᱮᱱᱟᱜ ᱛᱟᱵᱚᱱᱟ, ᱫᱤᱠᱩᱣᱟᱜ ᱛᱤᱱᱟᱹᱜ ᱫᱟᱲᱮ ᱢᱮᱱᱟᱜᱼᱟ ᱚᱱᱟ ᱠᱷᱚᱱ ᱰᱚᱵᱚᱞ ᱫᱟᱲᱮ ᱡᱚᱠᱷᱚᱱ ᱟᱵᱚᱣᱟᱜ ᱦᱚᱲᱢᱚ ᱫᱟᱲᱮ ᱢᱮᱱᱟᱜᱼᱟ, ᱛᱚ ᱚᱱᱟ ᱵᱤᱡᱽᱱᱮᱥ ᱨᱮᱫᱚ ᱪᱮᱫ ᱫᱟᱲᱮ ᱞᱟᱜᱟᱜ ᱠᱟᱱᱟ? ᱚᱱᱟ ᱢᱟ ᱪᱮᱫ ᱜᱮ ᱫᱟᱲᱮ ᱵᱟᱝ ᱞᱟᱜᱟᱜ ᱠᱟᱱᱟ᱾ ᱟᱨ ᱠᱚ ᱢᱮᱱ ᱠᱟᱫᱟ ᱡᱮ ᱡᱟᱦᱟᱸᱭ ᱦᱚᱲᱟᱜ ᱫᱟᱲᱮ ᱡᱟᱹᱥᱛᱤ ᱛᱟᱦᱮᱱᱟ, ᱩᱱᱤᱭᱟᱜ ᱫᱚ ᱫᱤᱢᱟᱜᱽ ᱦᱚᱸ ᱡᱟᱹᱥᱛᱤ ᱛᱟᱦᱮᱱᱟ᱾ ᱪᱮᱫᱟᱜ ᱥᱮ ᱥᱣᱟᱥᱛᱷ ᱥᱚᱨᱤᱨ ᱢᱮ ᱦᱤ ᱥᱣᱟᱥᱛᱷ ᱢᱚᱥᱛᱤᱥᱠ ᱵᱟᱥ ᱠᱟᱨᱛᱟ ᱦᱟᱭ᱾ ᱡᱟᱦᱟᱸᱭᱟᱜ ᱦᱚᱲᱢᱚ ᱱᱤᱯᱷᱩᱴ ᱜᱮ ᱛᱟᱦᱮᱱᱟ, ᱩᱱᱤᱭᱟᱜ ᱫᱚ ᱫᱤᱢᱟᱜᱽ ᱦᱚᱸ ᱥᱮ ᱵᱚᱦᱚᱜ ᱦᱚᱸ ᱱᱤᱯᱷᱩᱴ ᱜᱮ ᱛᱟᱦᱮᱱᱟ᱾ ᱛᱚ ᱟᱵᱚ ᱢᱟ ᱫᱤᱠᱩ ᱠᱷᱚᱡ ᱵᱚᱱ ᱱᱤᱯᱷᱩᱴ ᱜᱮᱭᱟᱵᱚᱱ, ᱟᱵᱚ ᱵᱚᱱ ᱛᱟᱠᱟᱛᱣᱟᱨ ᱜᱮᱭᱟᱵᱚᱱ, ᱟᱵᱚ ᱫᱟᱲᱮᱭᱟᱱ ᱠᱟᱱ ᱜᱮᱭᱟᱵᱚᱱ᱾ ᱛᱚ ᱤᱱᱟᱹᱜ ᱨᱮᱜᱮ ᱟᱵᱚ ᱵᱩᱡᱷᱟᱹᱣ ᱧᱟᱢ ᱵᱚᱱ ᱡᱮ ᱟᱵᱚᱣᱟᱜ ᱡᱟᱦᱟᱸ ᱫᱤᱢᱟᱜᱽ ᱦᱚᱸ ᱱᱤᱯᱷᱩᱴ ᱜᱮᱭᱟ, ᱟᱵᱚᱣᱟᱜ ᱦᱚᱸ ᱫᱤᱢᱟᱜᱽ ᱦᱚᱸ ᱛᱟᱠᱚᱛᱣᱚᱨ ᱜᱮᱛᱟ ᱵᱚᱱᱟ᱾ ᱟᱵᱚ ᱫᱤᱠᱩ ᱠᱷᱚᱱ ᱵᱟᱹᱲᱛᱤ ᱵᱚᱱ ᱫᱟᱲᱮᱭᱟᱜ ᱜᱮᱭᱟ᱾ ᱛᱚ ᱚᱱᱟ ᱤᱭᱟᱹᱛᱮ ᱵᱤᱡᱽᱱᱮᱥ ᱥᱮᱫ ᱦᱚᱸ ᱟᱵᱚ ᱵᱚᱱ ᱪᱟᱞᱟᱜ ᱢᱟ ᱟᱨ ᱚᱱᱟ ᱨᱮᱱᱟᱜ ᱵᱚᱱ ᱠᱩᱨᱩᱢᱩᱴᱩᱭ ᱢᱟ᱾ ᱥᱟᱶᱛᱮ ᱟᱵᱚ ᱥᱚᱢᱟᱡᱽ ᱠᱷᱚᱱ ᱡᱟᱦᱟᱸ ᱦᱟᱺᱰᱤ ᱯᱟᱹᱨᱣᱟᱹ ᱪᱟᱯᱟᱫ ᱜᱤᱰᱤ ᱠᱟᱛᱮ, ᱦᱟᱺᱰᱤ ᱯᱟᱹᱨᱣᱟᱹ ᱪᱟᱵᱟ ᱠᱟᱛᱮ, ᱟᱵᱚᱣᱟᱜ ᱡᱟᱦᱟᱸ ᱥᱚᱢᱟᱡᱽ, ᱟᱵᱚ ᱥᱚᱢᱟᱡᱽ ᱵᱚᱱ ᱠᱮᱴᱮᱡ ᱢᱟ, ᱟᱨ ᱡᱟᱛᱮ ᱠᱤ ᱱᱚᱝᱠᱟᱱᱟᱜ ᱟᱵᱚ ᱥᱚᱢᱟᱡᱽ ᱨᱮ ᱡᱟᱦᱟᱱᱟᱜ ᱵᱟᱹᱲᱤᱡ ᱵᱟᱝ ᱦᱩᱭᱩᱜ᱾ ᱛᱚ ᱢᱟ, ᱛᱮᱦᱮᱧᱟᱜ ᱵᱷᱤᱰᱤᱭᱳ ᱨᱮᱫᱚ, ᱱᱤᱛᱚᱜ ᱵᱷᱤᱰᱤᱭᱳ ᱨᱮᱫᱚ ᱱᱚᱣᱟ ᱜᱮ ᱛᱟᱦᱮᱸ ᱞᱮᱱᱟ, ᱱᱚᱣᱟ ᱜᱮ ᱜᱟᱞᱢᱟᱨᱟᱣ ᱛᱟᱦᱮᱸ ᱞᱮᱱᱟ᱾ ᱟᱨ ᱛᱤᱱᱟᱹᱜ ᱤᱧ ᱜᱟᱞᱢᱟᱨᱟᱣ ᱠᱮᱫᱟ, ᱚᱱᱟ ᱠᱷᱚᱱ ᱯᱟᱞᱮ ᱟᱯᱮ ᱵᱟᱹᱲᱛᱤ ᱯᱮ ᱵᱩᱡᱷᱟᱹᱣ ᱠᱮᱫ ᱛᱟᱵᱚᱱᱟ᱾ ᱢᱟ ᱤᱱᱟᱹᱜ ᱜᱮ, ᱟᱨ ᱛᱮᱦᱮᱧᱟᱜ ᱵᱷᱤᱰᱤᱭᱳ ᱨᱮᱫᱚ ᱢᱟ ᱡᱚᱦᱟᱨ᱾